ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱩᱱᱩᱭᱦᱟᱹᱨ ᱥᱮ ᱢᱮᱢᱳᱨᱤᱡᱽ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱩᱱᱩᱭᱦᱟᱹᱨ᱾ ᱩᱱᱩᱭᱦᱟᱹᱨ ᱫᱚ ᱤᱝᱨᱮᱡᱤ ᱛᱮ ᱢᱮᱢᱳᱨᱤᱡᱽ ᱠᱚ ᱢᱮᱛᱟᱜᱼᱟ᱾ ᱦᱤᱱᱫᱤ ᱯᱟᱹᱨᱥᱤ ᱛᱮ ᱱᱚᱣᱟ ᱫᱚ ᱥᱚᱢᱚᱨᱚᱬ ᱠᱚ ᱢᱮᱛᱟᱜ ᱠᱟᱱᱟ᱾ ᱯᱟᱹᱱᱟᱹᱨᱥᱤ᱾ ᱩᱭᱦᱟᱹᱨ ᱡᱟᱣᱨᱟ ᱠᱟᱛᱮ ᱡᱟᱦᱟᱱ ᱥᱟᱛᱟᱢ ᱪᱮᱛᱟᱱ ᱨᱮ ᱟᱯᱱᱟᱨᱟᱜ ᱯᱟᱨᱚᱢ ᱟᱠᱟᱱ ᱟᱹᱭᱠᱟᱹᱣᱟᱱ ᱚᱞ ᱠᱚ ᱩᱱᱩᱭᱦᱟᱹᱨ ᱠᱚ ᱢᱮᱛᱟᱜᱼᱟ᱾ ᱥᱟᱸᱜᱷᱟᱨ ᱥᱟᱶᱦᱮᱫ ᱦᱚᱸ ᱩᱱᱩᱭᱦᱟᱹᱨ ᱛᱷᱚᱠ ᱨᱮᱭᱟᱜ ᱚᱱᱚᱞ ᱠᱟᱱ ᱜᱮᱭᱟ᱾ ᱩᱭᱦᱟᱹᱨ ᱫᱚ ᱱᱤᱡ ᱡᱤᱭᱚᱱ ᱪᱩᱨᱤᱛ ᱞᱮᱠᱟᱱᱟᱜ ᱠᱟᱱ ᱨᱮᱦᱚᱸ, ᱱᱚᱣᱟ ᱫᱚ ᱚᱱᱟ ᱠᱷᱚᱱ ᱡᱩᱫᱟᱹ ᱜᱮᱭᱟ᱾ ᱱᱤᱡ ᱡᱤᱭᱚᱱ ᱨᱮᱫᱚ ᱚᱱᱟ ᱨᱤᱱᱤᱡ ᱪᱩᱨᱤᱛ ᱫᱚ ᱚᱱᱚᱞᱤᱭᱟᱹ ᱜᱮᱭ ᱛᱟᱦᱮᱱᱟ, ᱢᱮᱱᱠᱷᱟᱱ ᱩᱱᱩᱭᱦᱟᱹᱨ ᱨᱮᱫᱚ ᱚᱱᱚᱞᱤᱭᱟᱹ ᱦᱟᱜ ᱧᱮᱱᱮᱞ ᱵᱷᱮᱜᱟᱨ ᱜᱮ ᱛᱟᱦᱮᱱᱟ᱾ ᱱᱚᱣᱟ ᱨᱮᱫᱚ ᱚᱱᱚᱞᱤᱭᱟᱹ ᱡᱟᱦᱟᱸ ᱠᱚᱭ ᱧᱮᱞ ᱠᱟᱜᱼᱟ ᱟᱨᱮ ᱟᱹᱭᱠᱟᱹᱣ ᱠᱟᱜᱼᱟ ᱟᱨᱮ ᱯᱟᱭᱛᱟᱨ ᱠᱟᱜᱼᱟ, ᱚᱱᱟ ᱠᱚᱭ ᱚᱞᱟ᱾ ᱚᱱᱟ ᱞᱮᱠᱟᱛᱮ ᱢᱮᱱ ᱜᱟᱱᱚᱜᱼᱟ, ᱱᱚᱣᱟ ᱫᱚ ᱚᱱᱚᱞ ᱠᱷᱚᱱ ᱟᱹᱰᱤ ᱥᱩᱯᱩᱨ ᱜᱮᱭᱟ᱾ ᱚᱱᱚᱞ ᱨᱮ ᱡᱟᱦᱟᱸ ᱞᱮᱠᱟ ᱡᱟᱦᱟᱱᱟᱜ ᱵᱟᱵᱚᱛ ᱚᱞᱚᱜᱼᱟ, ᱱᱚᱣᱟ ᱨᱮᱦᱚᱸ ᱚᱱᱠᱟ ᱜᱮ᱾ ᱢᱮᱱᱠᱷᱟᱱ ᱱᱚᱣᱟ ᱨᱮᱫᱚ ᱢᱟᱨᱮ ᱩᱭᱦᱟᱹᱨ ᱠᱷᱚᱱ ᱜᱮᱞᱮᱡ ᱛᱩᱫ ᱠᱟᱛᱮ ᱠᱟᱛᱷᱟ ᱠᱚ ᱚᱞᱚᱜᱚᱜᱼᱟ᱾ ᱩᱱᱩᱭᱦᱟᱹᱨ ᱨᱮᱫᱚ ᱢᱚᱱᱮ ᱠᱷᱚᱱ ᱯᱚᱴᱠᱚᱡ ᱚᱰᱚᱠ ᱠᱟᱛᱷᱟ ᱵᱟᱝ ᱚᱞ ᱠᱟᱛᱮ ᱥᱟᱹᱨᱤ ᱠᱟᱛᱷᱟ ᱜᱮᱠᱚ ᱚᱞᱟ᱾ ᱱᱚᱣᱟ ᱨᱮᱫᱚ ᱡᱤᱣᱤᱫ ᱪᱩᱨᱤᱛ ᱠᱚᱣᱟᱜ ᱵᱟᱦᱨᱮ ᱟᱨ ᱵᱷᱤᱛᱤᱨ ᱠᱟᱛᱷᱟ ᱠᱚᱠᱚ ᱚᱞᱟ᱾ ᱩᱱᱩᱭᱦᱟᱹᱨ ᱫᱚ ᱵᱷᱟᱨᱚᱛ ᱫᱤᱥᱚᱢ ᱨᱮ ᱯᱚᱥᱪᱤᱢ ᱥᱮᱫ ᱠᱷᱚᱱ ᱵᱚᱞᱚ ᱦᱮᱡ ᱟᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱮᱱ ᱱᱟᱣᱟ ᱵᱷᱤᱰᱤᱭᱳ ᱛᱮ ᱥᱮᱴᱮᱨ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾